ᱟᱡ ᱨᱮᱱ ᱵᱟᱹᱦᱩ ᱫᱟᱬᱟᱱ ᱢᱮᱱᱛᱮ ᱤᱫᱤ ᱠᱮᱫᱮᱭᱟᱭ ᱟᱨ ᱠᱩᱸᱭ ᱨᱮ ᱴᱷᱮᱞᱟᱣ ᱧᱩᱨ ᱠᱟᱫᱮᱭᱟᱭ᱾ ᱡᱚᱦᱟᱨ ᱜᱮ ᱜᱟᱛᱮ ᱠᱚ, ᱱᱚᱣᱟ ᱜᱷᱚᱴᱱᱟ ᱫᱚ ᱠᱟᱱᱟ ᱢᱤᱫᱴᱮᱡ ᱠᱟᱹᱴᱤᱡ ᱢᱟᱨᱟᱝ ᱟᱛᱳ ᱨᱮᱱᱟᱜ, ᱡᱟᱦᱟᱸ ᱨᱮ ᱨᱚᱢᱮᱥ ᱟᱨ ᱩᱱᱤ ᱨᱮᱱ ᱵᱟᱹᱦᱩ ᱥᱤᱢᱟ ᱠᱤᱱ ᱛᱟᱦᱮᱱ ᱠᱟᱱ ᱛᱟᱦᱮᱱᱟ᱾ ᱩᱱᱠᱤᱱᱟᱜ ᱵᱟᱯᱞᱟ ᱫᱚ 5 ᱥᱟᱞ ᱦᱩᱭ ᱪᱩᱠᱟᱹᱣ ᱠᱟᱱ ᱛᱟᱦᱮᱱᱟ᱾ ᱥᱩᱨᱩᱣᱟᱛ ᱨᱮᱫᱚ ᱥᱟᱱᱟᱢ ᱴᱷᱤᱠ ᱜᱮ ᱛᱟᱦᱮᱸ ᱞᱮᱱᱟ, ᱞᱮᱠᱤᱱ ᱫᱷᱤᱨᱮ ᱫᱷᱤᱨᱮ ᱩᱱᱠᱤᱱᱟᱜ ᱨᱤᱥᱛᱟ ᱨᱮ ᱫᱟᱨᱟᱨ ᱦᱮᱡ ᱮᱱᱟ᱾ ᱟᱛᱳ ᱨᱮᱱ ᱦᱚᱲ ᱠᱚ ᱞᱟᱹᱭᱟ, ᱞᱟᱦᱟ ᱞᱟᱦᱟ ᱫᱚ ᱩᱱᱠᱤᱱ ᱟᱹᱰᱤ ᱢᱚᱡᱽ ᱠᱤᱱ ᱛᱟᱦᱮᱱ ᱠᱟᱱ ᱛᱟᱦᱮᱱᱟ, ᱞᱮᱠᱤᱱ ᱛᱟᱭᱚᱢ ᱛᱮᱫᱚ ᱩᱱᱠᱤᱱ ᱵᱤᱪ ᱨᱮ ᱡᱷᱟᱜᱽᱲᱟ ᱮᱦᱚᱵ ᱮᱱᱟ᱾ ᱞᱮᱠᱤᱱ ᱚᱠᱚᱭ ᱦᱚᱲ ᱦᱚᱸ ᱛᱤᱥ ᱦᱚᱸ ᱱᱚᱣᱟ ᱫᱚ ᱵᱟᱠᱚ ᱥᱚᱪ ᱠᱟᱜ ᱛᱟᱦᱮᱱᱟ, ᱩᱱᱠᱤᱱᱟᱜ ᱛᱟᱯᱟᱢ ᱢᱤᱫ ᱫᱤᱱ ᱡᱟᱦᱟᱸᱭᱴᱟᱜ ᱥᱚᱨᱚᱜᱽᱯᱩᱨᱤ ᱛᱮ ᱤᱫᱤ ᱠᱤᱱᱟᱭ᱾ ᱢᱤᱫ ᱫᱤᱱ ᱟᱹᱭᱩᱵ ᱨᱮᱱᱟᱜ ᱥᱚᱢᱚᱭ ᱛᱟᱦᱮᱸ ᱞᱮᱱᱟ, ᱨᱚᱢᱮᱥ ᱫᱚ ᱥᱤᱢᱟᱭ ᱢᱮᱛᱟᱣᱟᱫᱮᱭᱟ, "ᱫᱮᱞᱟ ᱛᱤᱦᱤᱧ ᱫᱚ ᱵᱟᱦᱨᱮ ᱥᱮᱫ ᱛᱷᱚᱲᱟ ᱫᱟᱬᱟᱱ ᱞᱟᱝ ᱪᱟᱞᱟᱜᱼᱟ᱾" ᱥᱤᱢᱟ ᱡᱟᱦᱟᱸᱭ ᱩᱱᱤ ᱨᱮᱱ ᱵᱟᱹᱦᱩᱭ ᱛᱟᱦᱮᱸ ᱞᱮᱱᱟ ᱨᱚᱢᱮᱥ ᱨᱮᱱ, ᱩᱱᱤ ᱫᱚ ᱱᱚᱣᱟ ᱟᱸᱡᱚᱢ ᱠᱟᱛᱮ ᱟᱹᱰᱤ ᱠᱷᱩᱥᱤ ᱨᱟᱹᱥᱠᱟᱹᱭ ᱵᱩᱡᱷᱟᱹᱣ ᱠᱮᱫᱟ, ᱪᱮᱫᱟᱜ ᱥᱮ ᱟᱭᱢᱟ ᱫᱤᱱ ᱵᱟᱫ ᱩᱱᱠᱤᱱ ᱫᱚ ᱵᱟᱦᱨᱮ ᱠᱤᱱ ᱪᱟᱞᱟᱜ ᱠᱟᱱ ᱛᱟᱦᱮᱱᱟ᱾ ᱵᱟᱱᱟ ᱦᱚᱲ ᱟᱛᱳ ᱠᱷᱚᱱ ᱵᱟᱦᱨᱮ ᱢᱤᱫᱴᱟᱝ ᱥᱩᱱᱥᱟᱱ ᱮᱞᱟᱠᱟ ᱨᱮᱠᱤᱱ ᱯᱚᱦᱪᱟᱣ ᱮᱱᱟ, ᱡᱟᱦᱟᱸ ᱨᱮ ᱢᱤᱫᱴᱮᱡ ᱟᱹᱰᱤ ᱜᱮ ᱢᱟᱨᱮ ᱠᱩᱸᱭ ᱛᱟᱦᱮᱸ ᱞᱮᱱᱟ᱾ ᱜᱟᱛᱮ ᱠᱚ, ᱨᱚᱢᱮᱥ ᱡᱟᱦᱟᱸᱭ ᱛᱟᱦᱮᱸ ᱞᱮᱱᱟ, ᱩᱱᱤ ᱫᱚ ᱟᱪᱟᱱᱚᱠ ᱟᱡ ᱨᱮᱱ ᱡᱟᱦᱟᱸ ᱵᱟᱹᱦᱩᱭ ᱢᱮᱛᱟᱣᱟᱭ ᱠᱟᱱᱟ, ᱡᱟᱦᱟᱸ ᱥᱤᱢᱟ ᱧᱩᱛᱩᱢ ᱠᱟᱱ ᱛᱟᱭᱟ, ᱠᱤ ᱠᱩᱸᱭ ᱧᱮᱞ ᱢᱮᱥᱮ ᱛᱤᱱᱟᱹᱜ ᱜᱟᱱ ᱫᱟᱜ ᱢᱮᱱᱟᱜᱼᱟ᱾ ᱡᱟᱵ ᱩᱱᱤ ᱟᱡ ᱨᱮᱱ ᱵᱟᱹᱦᱩ, ᱨᱚᱢᱮᱥ ᱨᱮᱱ ᱵᱟᱹᱦᱩ ᱥᱤᱢᱟ, ᱡᱟᱵ ᱩᱱᱤ ᱫᱚ ᱠᱩᱸᱭ ᱧᱮᱞᱮ ᱪᱟᱞᱟᱣ ᱮᱱᱟ, ᱛᱚ ᱩᱱᱤ ᱫᱚ ᱛᱟᱭᱚᱢ ᱥᱮᱫ ᱠᱷᱚᱱ ᱪᱟᱞᱟᱣ ᱠᱟᱛᱮ ᱟᱪᱟᱱᱚᱠ ᱮ ᱴᱷᱮᱞᱟᱣ ᱜᱚᱫ ᱠᱟᱫᱮᱭᱟ᱾ ᱜᱟᱛᱮ ᱠᱚ, ᱛᱤᱱᱟᱹᱜ ᱫᱩᱠ ᱨᱮᱱᱟᱜ ᱠᱟᱛᱷᱟ, ᱥᱤᱢᱟ ᱚᱱᱟ ᱠᱩᱸᱭ ᱨᱮ ᱰᱩᱵᱩᱡ ᱮᱱᱟᱭ ᱟᱨ ᱩᱱᱤ ᱡᱟᱵ ᱚᱱᱟ ᱥᱩᱱᱥᱟᱱ ᱮᱞᱟᱠᱟ ᱛᱟᱦᱮᱸ ᱞᱮᱱᱟ, ᱚᱸᱰᱮ ᱡᱟᱵ ᱮ ᱦᱚᱦᱚ ᱵᱟᱲᱟ ᱠᱮᱫᱟ, ᱚᱠᱚᱭ ᱦᱚᱸ ᱵᱟᱠᱚ ᱟᱸᱡᱚᱢ ᱞᱮᱫᱟ, ᱥᱤᱨᱤᱯ ᱠᱩᱸᱭ ᱥᱩᱢᱩᱝ ᱜᱮ ᱩᱱᱤᱭᱟᱜ ᱟᱣᱟᱡᱽ ᱫᱚ ᱛᱟᱦᱮᱸ ᱞᱮᱱᱟ᱾ ᱟᱹᱭᱩᱵ ᱨᱮᱱᱟᱜ ᱥᱚᱢᱚᱭ ᱛᱟᱦᱮᱸ ᱞᱮᱱᱟ, ᱡᱟᱭᱜᱟ ᱥᱩᱱᱥᱟᱱ ᱪᱩᱠᱟᱹᱣ ᱠᱟᱱ ᱛᱟᱦᱮᱱᱟ ᱟᱨ ᱠᱩᱪ ᱢᱤᱱᱤᱴ ᱨᱮᱜᱮ ᱡᱚᱛᱚ ᱠᱩᱪ ᱪᱟᱵᱟᱭᱮᱱᱟ᱾ ᱨᱚᱢᱮᱥ ᱫᱚ ᱩᱱᱤ ᱛᱟᱭᱚᱢ ᱥᱮᱫ ᱦᱚᱸ ᱵᱟᱭ ᱧᱮᱞ ᱞᱮᱫᱟ ᱟᱨ ᱚᱸᱰᱮ ᱠᱷᱚᱱᱮ ᱪᱟᱞᱟᱣ ᱮᱱᱟ, ᱡᱮᱭᱥᱮ ᱠᱤ ᱪᱮᱫ ᱦᱚᱸ ᱵᱟᱝ ᱦᱩᱭ ᱠᱟᱱᱟ᱾ ᱞᱮᱠᱤᱱ ᱢᱤᱫ ᱫᱤᱱ ᱟᱪᱟᱱᱚᱠ ᱟᱛᱳ ᱨᱮᱱ ᱦᱚᱲ ᱚᱱᱟ ᱢᱟᱨᱮ ᱠᱩᱸᱭ ᱥᱮᱫ ᱪᱟᱞᱟᱜ ᱠᱚ ᱮᱦᱚᱵ ᱠᱮᱫᱟ, ᱡᱟᱦᱟᱸ ᱠᱷᱚᱱ ᱢᱤᱫᱴᱮᱡ ᱟᱹᱰᱤ ᱜᱮ ᱵᱟᱹᱲᱤᱡ ᱥᱚ ᱦᱤᱡᱩᱜ ᱠᱟᱱ ᱛᱟᱦᱮᱱᱟ᱾ ᱡᱟᱵ ᱠᱩᱸᱭ ᱪᱟᱞᱟᱣ ᱠᱟᱛᱮ ᱠᱚ ᱧᱮᱞ ᱠᱮᱫᱟ, ᱩᱭᱩᱝ ᱠᱟᱛᱮ ᱠᱚ ᱧᱮᱞ ᱠᱮᱫᱟ, ᱛᱚ ᱥᱟᱱᱟᱢ ᱦᱚᱲᱟᱜ ᱦᱚᱸᱥ ᱜᱮ ᱩᱲᱟᱹᱣ ᱩᱛᱟᱹᱨ ᱮᱱᱟ᱾ ᱪᱮᱫᱟᱜ ᱥᱮ ᱚᱱᱟ ᱠᱩᱸᱭ ᱵᱷᱤᱛᱨᱤ ᱨᱮ ᱢᱤᱫᱴᱮᱡ ᱟᱹᱰᱤ ᱜᱮ ᱢᱚᱛᱞᱚᱵ ᱥᱮᱭᱟᱣ ᱟᱠᱟᱱ ᱜᱚᱡ ᱦᱚᱲᱢᱚ ᱛᱟᱦᱮᱸ ᱞᱮᱱᱟ᱾ ᱡᱟᱵ ᱟᱛᱳ ᱦᱚᱲ ᱱᱚᱣᱟ ᱠᱟᱛᱷᱟ ᱠᱚ ᱵᱟᱲᱟᱭ ᱠᱮᱫᱟ, ᱛᱚ ᱯᱩᱞᱤᱥ ᱯᱨᱚᱥᱟᱥᱚᱱ ᱱᱚᱣᱟ ᱡᱟᱸᱪ ᱞᱟᱹᱜᱤᱫ ᱥᱮ ᱯᱩᱞᱤᱥ ᱯᱨᱚᱥᱟᱥᱚᱱ ᱠᱚ ᱯᱷᱳᱱ ᱟᱫ ᱠᱚᱣᱟ᱾ ᱡᱟᱵ ᱩᱱᱠᱩ ᱠᱚ ᱦᱮᱡ ᱮᱱᱟ, ᱨᱮᱥᱠᱤᱭᱩ ᱴᱤᱢ ᱠᱚ ᱯᱚᱦᱪᱟᱣ ᱮᱱᱟ ᱟᱨ ᱯᱩᱞᱤᱥ ᱱᱚᱣᱟ ᱨᱮᱱᱟᱜ ᱡᱟᱸᱪ ᱠᱚ ᱥᱩᱨᱩ ᱠᱮᱫᱟ᱾ ᱥᱟᱱᱟᱢ ᱠᱷᱚᱱ ᱞᱟᱦᱟᱨᱮ ᱥᱟᱠ ᱫᱚ ᱩᱱᱤ ᱨᱮᱱ ᱡᱟᱶᱟᱭ, ᱡᱟᱦᱟᱸᱭ ᱧᱩᱛᱩᱢ ᱛᱟᱦᱮᱸ ᱞᱮᱱᱟ ᱨᱚᱢᱮᱥ, ᱩᱱᱤ ᱠᱚ ᱠᱩᱞᱤ ᱠᱮᱫᱮᱭᱟ᱾ ᱟᱨ ᱵᱟᱨ ᱵᱟᱨ ᱩᱱᱤ ᱫᱚ ᱟᱭᱟᱜ ᱡᱟᱦᱟᱸ ᱥᱴᱮᱴᱢᱮᱱᱴ ᱛᱟᱦᱮᱸ ᱞᱮᱱᱟ, ᱚᱱᱟᱭ ᱵᱚᱫᱞᱟᱭᱮᱫ ᱛᱟᱦᱮᱱᱟ᱾ ᱟᱠᱷᱤᱨᱠᱟᱨ ᱪᱮᱫᱟᱜ ᱪᱮᱫᱟᱜ ᱥᱟᱹᱨᱤ ᱠᱟᱛᱷᱟ ᱵᱟᱭ ᱞᱟᱹᱭ ᱟᱠᱚ ᱠᱟᱱ ᱛᱟᱦᱮᱱᱟ? ᱜᱟᱛᱮ ᱠᱚ, ᱩᱱᱤ ᱫᱚ ᱟᱹᱰᱤ ᱥᱟᱹᱠᱛᱤ ᱠᱮ ᱥᱟᱛ ᱠᱚ ᱠᱩᱞᱤ ᱠᱮᱫᱮᱭᱟ, ᱛᱟᱵ ᱩᱱᱤ ᱫᱚ ᱱᱚᱣᱟ ᱠᱟᱛᱷᱟ ᱮᱠᱥᱮᱯᱴ ᱠᱮᱫᱟ ᱠᱤ ᱡᱟᱦᱟᱸ ᱤᱧᱨᱮᱱ ᱵᱟᱹᱦᱩ ᱢᱮᱱᱟᱭᱟ, ᱡᱟᱦᱟᱸ ᱧᱩᱛᱩᱢ ᱥᱤᱢᱟ ᱠᱟᱱᱟ, ᱩᱱᱤ ᱫᱚ ᱤᱧ ᱜᱮ ᱚᱱᱟ ᱠᱩᱸᱭ ᱨᱮᱫᱚᱧ ᱴᱷᱮᱞᱟᱣ ᱜᱚᱫ ᱠᱟᱫᱮ ᱛᱟᱦᱮᱱᱟ᱾ ᱢᱮᱱ ᱞᱮᱫᱟᱭ ᱠᱤ ᱩᱱᱤ ᱴᱷᱮᱡ ᱠᱷᱚᱱ ᱫᱚ ᱟᱹᱰᱤ ᱯᱟᱨᱮᱥᱟᱱᱤᱧ ᱛᱟᱦᱮᱸ ᱞᱮᱱᱟ ᱟᱨ ᱩᱱᱤ ᱤᱧᱟᱹᱜ ᱨᱟᱥᱛᱟ ᱠᱷᱚᱱ ᱚᱪᱚᱜᱤᱧ ᱢᱮᱱᱮᱫ ᱛᱟᱦᱮᱱᱟ, ᱟᱨ ᱚᱱᱟ ᱠᱷᱟᱹᱛᱤᱨ ᱛᱮᱜᱮ ᱱᱚᱝᱠᱟᱱᱟᱜ ᱠᱟᱢ ᱫᱚᱧ ᱠᱟᱹᱢᱤ ᱠᱮᱫᱟ ᱟᱨ ᱱᱚᱝᱠᱟᱱᱟᱜ ᱥᱟᱡᱤᱥ ᱤᱧ ᱵᱮᱱᱟᱣ ᱠᱮᱫᱟ᱾ ᱜᱟᱛᱮ ᱠᱚ, ᱛᱤᱱᱟᱹᱜ ᱫᱩᱠ ᱨᱮᱱᱟᱜ ᱠᱟᱛᱷᱟ ᱠᱟᱱᱟ ᱠᱤ ᱛᱤᱦᱤᱧ ᱟᱵᱚᱣᱟᱜ ᱥᱚᱢᱟᱡᱽ ᱨᱮᱦᱚᱸ, ᱟᱵᱚᱣᱟᱜ ᱥᱚᱢᱟᱡᱽ ᱨᱮᱱ ᱡᱟᱦᱟᱸ ᱦᱚᱲ ᱢᱮᱱᱟᱜ ᱠᱚ, ᱩᱱᱠᱩᱣᱟᱜ ᱥᱚᱪ ᱛᱤᱱᱟᱹᱜ, ᱢᱚᱛᱞᱚᱵ, ᱢᱮᱱᱴᱟᱞᱤᱴᱤ ᱞᱟᱦᱟ ᱥᱮᱫ ᱵᱟᱲᱦᱟᱣ ᱪᱩᱠᱟᱹᱣ ᱠᱟᱱᱟ᱾ ᱢᱤᱫᱴᱮᱡ ᱡᱟᱢᱟᱱᱟ ᱛᱟᱦᱮᱸ ᱞᱮᱱᱟ ᱡᱟᱦᱟᱸ ᱨᱮ ᱡᱩᱨᱤ ᱯᱟᱹᱨᱤ ᱨᱮᱱᱟᱜ ᱵᱤᱥᱣᱟᱥ ᱫᱚ ᱤᱱᱟᱹᱜ ᱠᱮᱴᱮᱡ ᱛᱟᱦᱮᱱ ᱠᱟᱱ ᱛᱟᱦᱮᱱᱟ, ᱡᱟᱦᱟᱸ ᱫᱚ ᱢᱮᱫ ᱡᱟᱹᱯᱤᱫ ᱠᱟᱛᱮ ᱠᱚ ᱵᱷᱚᱨᱚᱥᱟᱜ ᱠᱟᱱ ᱛᱟᱦᱮᱱᱟ᱾ ᱞᱮᱠᱤᱱ ᱱᱮᱛᱟᱨᱟᱜ ᱡᱟᱢᱟᱱᱟ ᱚᱱᱠᱟ ᱦᱮᱡ ᱪᱩᱠᱟᱹᱣ ᱠᱟᱱᱟ ᱠᱤ ᱟᱢ ᱨᱮᱱ ᱡᱟᱦᱟᱸ ᱠᱟᱹᱨᱤᱵᱤ ᱢᱮᱱᱟᱭᱟ, ᱥᱟᱱᱟᱢ ᱠᱷᱚᱱ ᱠᱟᱹᱨᱤᱵᱤ ᱢᱮᱱᱟᱭᱟ, ᱩᱱᱤ ᱴᱷᱮᱱ ᱦᱚᱸ ᱟᱢ ᱵᱟᱢ ᱵᱷᱚᱨᱚᱥᱟ ᱫᱟᱲᱮᱭᱟᱜᱼᱟ᱾ ᱡᱮᱭᱥᱮ ᱠᱤ ᱱᱚᱣᱟ ᱜᱷᱚᱴᱱᱟ ᱟᱵᱚ ᱱᱚᱣᱟ ᱠᱟᱛᱷᱟᱭ ᱞᱟᱹᱭ ᱟᱵᱚᱱ ᱠᱟᱱᱟ᱾ ᱩᱱᱤ ᱥᱤᱢᱟᱣᱟᱜ ᱫᱚ ᱪᱮᱫ ᱫᱳᱥ ᱛᱟᱦᱮᱸ ᱞᱮᱱᱟ, ᱡᱟᱦᱟᱸ ᱫᱚ ᱨᱚᱢᱮᱥ ᱥᱟᱶᱛᱮ 5 ᱥᱟᱞ ᱞᱟᱦᱟᱨᱮ ᱵᱟᱯᱞᱟ ᱞᱮᱱᱟᱭ? ᱩᱱᱤ ᱨᱮᱱ ᱚᱲᱟᱜ ᱦᱚᱲ ᱟᱹᱰᱤ ᱜᱮ ᱦᱟᱹᱥᱤ ᱠᱷᱩᱥᱤ ᱨᱟᱹᱥᱠᱟᱹ ᱛᱮᱠᱚ ᱵᱤᱫᱟᱹ ᱠᱟᱫᱮ ᱛᱟᱦᱮᱱᱟ ᱠᱤ ᱱᱤᱛᱚᱜ ᱫᱚ ᱱᱟᱭᱟ ᱡᱤᱵᱚᱱ ᱮ ᱥᱴᱟᱨᱴᱟ᱾ ᱞᱮᱠᱤᱱ ᱜᱟᱛᱮ ᱠᱚ, ᱫᱩᱠ ᱨᱮᱱᱟᱜ ᱠᱟᱛᱷᱟ ᱫᱚ ᱱᱚᱣᱟ ᱛᱟᱦᱮᱸ ᱞᱮᱱᱟ ᱠᱤ 5 ᱥᱟᱞ ᱨᱮ ᱩᱱᱠᱤᱱ ᱨᱮᱱ ᱫᱚ ᱢᱤᱫᱴᱮᱡ ᱦᱚᱸ ᱜᱤᱫᱟᱹᱨ ᱵᱩᱛᱩᱨ ᱵᱟᱠᱚ ᱛᱟᱦᱮᱸ ᱞᱮᱱᱟ᱾ ᱟᱨ ᱱᱩᱭ ᱨᱚᱢᱮᱥ, ᱡᱟᱦᱟᱸ ᱫᱚ ᱥᱤᱢᱟ ᱟᱭᱟᱜ ᱨᱟᱥᱛᱟ ᱠᱷᱚᱱ ᱚᱪᱚᱜᱮᱭᱮ ᱢᱮᱱᱮᱫ ᱛᱟᱦᱮᱱᱟ, ᱟᱨ ᱚᱱᱟ ᱞᱟᱹᱜᱤᱫ ᱛᱮ ᱢᱤᱫᱴᱮᱡ ᱚᱱᱠᱟᱱᱟᱜ, ᱢᱚᱛᱞᱚᱵ, ᱥᱚᱥᱛᱟ ᱥᱟᱡᱤᱥ ᱮ ᱵᱮᱱᱟᱣ ᱠᱮᱫᱟ᱾ ᱟᱨ ᱩᱱᱤ ᱥᱤᱢᱟ ᱦᱚᱸ ᱡᱟᱦᱟᱸᱭ ᱛᱟᱦᱮᱸ ᱞᱮᱱᱟ, ᱪᱮᱫᱟᱜ ᱥᱮ ᱥᱤᱢᱟ ᱫᱚ ᱨᱚᱢᱮᱥ ᱴᱷᱮᱱ ᱟᱹᱰᱤ ᱡᱟᱫᱟ ᱵᱤᱥᱣᱟᱥᱚᱜ ᱠᱟᱱ ᱛᱟᱦᱮᱱᱟ, ᱡᱟᱦᱟᱸ ᱣᱟᱡᱟ ᱛᱮ ᱩᱱᱤ ᱫᱚ ᱚᱱᱟ ᱥᱩᱱᱥᱟᱱ ᱠᱩᱸᱭ ᱴᱷᱮᱡ ᱦᱚᱸᱭ ᱪᱟᱞᱟᱣ ᱮᱱᱟ᱾ ᱪᱮᱫᱟᱜ ᱥᱮ ᱩᱱᱤ ᱫᱚ ᱟᱹᱰᱤ ᱜᱮ, ᱢᱚᱛᱞᱚᱵ, ᱪᱟᱞᱟᱠᱤ ᱛᱟᱹᱨᱤᱠᱟ ᱛᱮ ᱩᱱᱤ ᱜᱟᱞᱢᱟᱨᱟᱣ ᱠᱟᱛᱮ ᱤᱫᱤ ᱠᱮᱫᱮᱭᱟᱭ ᱠᱤ ᱫᱮᱞᱟ ᱛᱤᱦᱤᱧ ᱫᱚ ᱫᱟᱬᱟ ᱞᱟᱝ ᱪᱟᱞᱟᱜᱼᱟ, ᱵᱟᱦᱨᱮ ᱨᱮᱞᱟᱝ ᱫᱟᱬᱟᱱᱟ, ᱵᱟᱦᱨᱮ ᱨᱮᱱᱟᱜ ᱦᱚᱭ ᱨᱮᱱᱟᱜ ᱯᱷᱟᱭᱫᱟ ᱞᱟᱝ ᱩᱴᱷᱟᱹᱣᱟ, ᱟᱱᱚᱱᱫ ᱞᱟᱝ ᱩᱴᱷᱟᱹᱣᱟ᱾ ᱞᱮᱠᱤᱱ ᱜᱟᱛᱮ ᱠᱚ, ᱚᱠᱚᱭ ᱵᱟᱲᱟᱭ ᱠᱟᱱ ᱛᱟᱦᱮᱱᱟ ᱠᱤ ᱚᱱᱟ ᱟᱹᱭᱩᱵ ᱩᱱᱤᱭᱟᱜ ᱞᱟᱥᱴ ᱡᱤᱱᱫᱮᱜᱤ ᱨᱮᱱᱟᱜ ᱞᱟᱥᱴ ᱟᱹᱭᱩᱵ ᱛᱟᱦᱮᱱᱟ, ᱟᱨ ᱚᱱᱟ ᱫᱟᱬᱟᱱ, ᱡᱟᱦᱟᱸ ᱫᱚ ᱵᱟᱦᱨᱮ ᱫᱟᱬᱟᱱ ᱢᱮᱱᱛᱮ ᱩᱱᱤ ᱤᱫᱤ ᱠᱮᱫᱮᱭᱟ, ᱚᱱᱟ ᱫᱚ ᱩᱱᱤᱭᱟᱜ ᱞᱟᱥᱴ ᱟᱭᱟᱜ ᱡᱤᱵᱚᱱ ᱨᱮᱱᱟᱜ ᱛᱟᱦᱮᱱᱟ᱾ ᱱᱚᱣᱟ ᱫᱚ ᱥᱟᱭᱟᱫ ᱩᱱᱤ ᱵᱟᱭ ᱵᱟᱲᱟᱭ ᱠᱟᱜ ᱛᱟᱦᱮᱱᱟ, ᱟᱨ ᱵᱟᱝᱠᱷᱟᱱ ᱫᱚ ᱵᱟᱭ ᱪᱟᱞᱟᱣ ᱠᱚᱜᱼᱟ᱾ ᱜᱟᱛᱮ ᱠᱚ, ᱱᱚᱝᱠᱟᱱᱟᱜ ᱥᱤᱪᱩᱭᱮᱥᱚᱱ ᱨᱮᱫᱚ ᱢᱤᱫᱴᱮᱡ ᱪᱤᱡᱽ ᱠᱨᱤᱭᱮᱴᱚᱜ ᱠᱟᱱᱟ, ᱡᱟᱦᱟᱸ ᱫᱚ ᱩᱱᱤ ᱫᱚ ᱵᱤᱥᱣᱟᱥ ᱛᱟᱦᱮᱸ ᱞᱮᱱ ᱛᱟᱭᱟ, ᱵᱤᱥᱣᱟᱥ ᱠᱮ ᱣᱟᱡᱟ ᱛᱮᱜᱮ ᱩᱱᱤ ᱥᱟᱶᱛᱮ ᱪᱟᱞᱟᱣ ᱮᱱᱟᱭ ᱟᱨ ᱢᱮᱫ ᱡᱟᱹᱯᱤᱫ ᱠᱟᱛᱮ ᱡᱟᱦᱟᱸ ᱠᱟᱛᱷᱟ ᱩᱱᱤ ᱢᱮᱛᱟᱣ ᱫᱮᱭᱟ ᱚᱱᱟᱭ ᱟᱸᱡᱚᱢ ᱠᱮᱫᱟ᱾ ᱣᱮᱥᱮ ᱛᱚ ᱚᱸᱰᱮ ᱨᱮᱱ ᱟᱛᱳ ᱦᱚᱲ ᱠᱚ ᱞᱟᱹᱭᱟ ᱩᱱᱠᱤᱱᱟᱜ ᱨᱳᱡᱽ ᱟᱹᱭᱩᱵ ᱥᱮᱫ ᱛᱟᱯᱟᱢ ᱦᱩᱭᱩᱜ ᱠᱟᱱ ᱛᱟᱦᱮᱱᱟ᱾ ᱜᱟᱛᱮ ᱠᱚ, ᱩᱱᱤ ᱡᱟᱦᱟᱸ ᱨᱚᱢᱮᱥ ᱮ ᱛᱟᱦᱮᱸ ᱞᱮᱱᱟ, ᱡᱟᱦᱟᱸ ᱫᱚ ᱢᱤᱫᱴᱮᱱ ᱥᱟᱱᱛᱷᱟᱞ ᱠᱚᱲᱟ ᱠᱟᱱᱟᱭ, ᱩᱱᱤ ᱜᱮ ᱛᱟᱯᱟᱢ ᱫᱚ ᱥᱴᱟᱨᱴ ᱮᱫ ᱛᱟᱦᱮᱱᱟ᱾ ᱟᱨ ᱥᱤᱢᱟ ᱨᱳᱡᱽ ᱦᱤᱞᱳᱜ ᱮ ᱫᱟᱞᱮᱭᱟ, ᱛᱚᱞᱮᱭᱟ, ᱞᱮᱠᱤᱱ ᱢᱤᱫᱴᱮᱡ ᱚᱱᱠᱟᱱᱤᱡ ᱞᱮᱰᱤᱡᱽ ᱮ ᱛᱟᱦᱮᱸ ᱞᱮᱱᱟ, ᱚᱱᱠᱟᱱᱤᱡ ᱟᱭᱳᱭ ᱛᱟᱦᱮᱸ ᱞᱮᱱᱟ, ᱡᱟᱦᱟᱸ ᱫᱚ ᱩᱱᱤ ᱨᱳᱡᱽ ᱮ ᱫᱟᱞᱮ ᱛᱚᱞᱮ ᱨᱮᱦᱚᱸ ᱩᱱᱤ ᱫᱚ ᱛᱤᱥ ᱦᱚᱸ ᱣᱟᱯᱟᱥ ᱩᱱᱤ ᱥᱟᱶᱛᱮ ᱵᱟᱭ ᱛᱟᱯᱟᱢ ᱞᱮᱱᱟ ᱟᱨ ᱪᱮᱫ ᱦᱚᱸ ᱨᱤᱯᱞᱟᱭ ᱨᱮ ᱵᱟᱭ ᱮᱢ ᱠᱟᱣᱫᱮᱭᱟ᱾ ᱚᱸᱰᱮ ᱨᱮᱱ ᱡᱟᱦᱟᱸ ᱟᱛᱳ ᱦᱚᱲ ᱢᱮᱱᱟᱜ ᱠᱚ, ᱩᱱᱠᱩ ᱱᱚᱝᱠᱟᱱᱟᱜ ᱠᱟᱛᱷᱟ ᱠᱚ ᱨᱚᱲ ᱦᱚᱪᱚᱭᱮᱫᱟ᱾ ᱞᱮᱠᱤᱱ ᱜᱟᱛᱮ ᱠᱚ, ᱩᱱᱤ ᱚᱠᱟᱴᱟᱜ ᱵᱷᱩᱞ ᱨᱮᱱᱟᱜ ᱩᱱᱤ ᱥᱟᱡᱟᱭ ᱮᱢᱟᱣᱟᱫᱮᱭᱟ, ᱱᱚᱣᱟ ᱦᱚᱸ ᱩᱱᱤ ᱵᱟᱭ ᱵᱩᱡᱷᱟᱹᱣ ᱞᱮᱫᱟ᱾ ᱜᱟᱛᱮ ᱠᱚ, ᱤᱱᱵᱷᱮᱥᱴᱤᱜᱮᱥᱚᱱ ᱨᱮ ᱡᱟᱦᱟᱸ ᱯᱩᱞᱤᱥ ᱠᱚ ᱛᱟᱦᱮᱸ ᱞᱮᱱᱟ, ᱩᱱᱠᱩ ᱠᱚ ᱥᱟᱵ ᱪᱩᱠᱟᱹᱣ ᱠᱟᱫᱮᱭᱟ ᱟᱨ ᱱᱤᱛᱚᱜ ᱫᱚ ᱩᱱᱤ ᱛᱷᱟᱱᱟ ᱠᱚ ᱤᱫᱤ ᱪᱩᱠᱟᱹᱣ ᱠᱟᱫᱮᱭᱟ, ᱛᱷᱟᱱᱟ ᱠᱷᱚᱱ ᱡᱮᱞ ᱦᱚᱸᱠᱚ ᱪᱟᱞᱟᱱ ᱜᱚᱫ ᱠᱮᱫᱮᱭᱟ᱾ ᱜᱟᱛᱮ ᱠᱚ, ᱱᱚᱣᱟ ᱜᱷᱚᱴᱱᱟ ᱫᱚ ᱟᱞᱮ ᱠᱷᱚᱱ ᱟᱹᱰᱤ ᱥᱩᱨ ᱨᱮᱱᱟᱜ ᱜᱷᱚᱴᱱᱟ ᱠᱟᱱᱟ, ᱞᱮᱠᱤᱱ ᱩᱱᱠᱤᱱᱟᱜ ᱧᱩᱛᱩᱢ ᱢᱟᱧ ᱞᱟᱹᱭ ᱟᱠᱟᱫ ᱵᱚᱱᱟ, ᱞᱮᱠᱤᱱ ᱴᱟᱭᱴᱮᱞ ᱫᱚ ᱵᱟᱹᱧ ᱞᱟᱹᱭ ᱟᱠᱟᱫ ᱵᱚᱱᱟ, ᱪᱮᱫᱟᱜ ᱥᱮ ᱱᱚᱣᱟ ᱠᱟᱛᱷᱟ ᱵᱚᱦᱚᱛ ᱡᱚᱞᱫᱤ ᱦᱟᱸᱜ ᱯᱟᱵᱽᱞᱤᱠ ᱞᱮᱱᱠᱷᱟᱱ ᱦᱟᱸᱜ ᱡᱚᱛᱚ ᱪᱤᱡᱽ ᱤᱧ ᱞᱟᱹᱭ ᱵᱚᱱᱟ᱾ ᱠᱟᱦᱮ ᱠᱤ ᱱᱤᱛᱚᱜ ᱯᱮᱯᱟᱨ ᱠᱚᱨᱮ ᱱᱚᱣᱟ ᱪᱤᱡᱽ ᱵᱟᱝ ᱟᱣᱩᱴ ᱠᱟᱱᱟ, ᱡᱟᱦᱟᱸ ᱣᱟᱡᱟᱛᱮ ᱦᱟᱨᱮᱠ ᱪᱤᱡᱽ ᱠᱟᱦᱟᱱᱤ ᱫᱚ ᱯᱩᱨᱟᱹ ᱰᱤᱴᱮᱞ ᱟᱨ ᱥᱟᱪ ᱜᱤᱧ ᱞᱟᱹᱭᱟᱫ ᱵᱚᱱᱟ, ᱞᱮᱠᱤᱱ ᱱᱩᱠᱤᱱᱟᱜ ᱴᱟᱭᱴᱮᱞ ᱫᱚ ᱟᱹᱣᱨᱤᱧ ᱨᱤᱵᱷᱤᱞᱟ ᱜᱟᱛᱮ ᱠᱚ᱾ ᱟᱨ ᱢᱤᱫᱴᱮᱡ ᱵᱷᱤᱰᱤᱭᱳ ᱦᱟᱸᱜ ᱵᱚᱱ ᱧᱮᱞᱟ, ᱡᱟᱦᱟᱸ ᱨᱮ ᱯᱩᱨᱟᱹ ᱰᱤᱴᱮᱞ ᱵᱚᱱ ᱵᱟᱲᱟᱭᱟ᱾ ᱜᱟᱛᱮ ᱠᱚ, ᱥᱟᱣᱟᱞ ᱫᱚ ᱪᱮᱫ ᱱᱚᱝᱠᱟᱱ ᱴᱟᱭᱤᱢ ᱨᱮ ᱩᱱᱤ ᱨᱚᱢᱮᱥ ᱱᱚᱝᱠᱟᱱᱟᱜ ᱠᱟᱹᱢᱤ ᱪᱟᱹᱦᱤ? ᱪᱮᱫ ᱟᱜᱟᱨ ᱩᱱᱤ ᱴᱷᱮᱡ ᱠᱚ ᱡᱟᱦᱟᱸ ᱫᱩᱠ ᱛᱟᱠᱞᱤᱯ ᱛᱟᱦᱮᱸ ᱞᱮᱱ ᱛᱟᱦᱮᱱ ᱠᱷᱟᱱ, ᱡᱟᱦᱟᱸ ᱟᱡ ᱨᱮᱱ ᱦᱟᱥᱵᱮᱱᱰ ᱮ ᱛᱟᱦᱮᱸ ᱞᱮᱱᱟ ᱥᱮ ᱟᱡ ᱨᱮᱱ ᱣᱟᱭᱤᱯᱷ ᱡᱟᱦᱟᱸᱭ ᱛᱟᱦᱮᱸ ᱞᱮᱱᱟ, ᱨᱚᱢᱮᱥ ᱨᱮᱱ ᱣᱟᱭᱤᱯᱷ ᱡᱟᱦᱟᱸᱭ ᱛᱟᱦᱮᱸ ᱞᱮᱱᱟ ᱥᱤᱢᱟ, ᱩᱱᱤ ᱥᱟᱶᱛᱮ ᱪᱮᱫᱟᱜ ᱵᱟᱭ ᱥᱮᱭᱟᱨ ᱞᱮᱫᱟ? ᱜᱟᱛᱮ ᱠᱚ, ᱢᱤᱫᱴᱮᱡ ᱯᱨᱚᱵᱞᱮᱢ ᱨᱮᱱᱟᱜ ᱥᱚᱞᱭᱩᱥᱚᱱ ᱫᱚ ᱟᱜᱟᱨ ᱟᱢ ᱡᱟᱦᱟᱸᱭ ᱦᱚᱲ ᱥᱟᱶᱛᱮᱢ ᱥᱮᱭᱟᱨᱟ, ᱛᱚ ᱢᱤᱫ ᱦᱚᱲᱟᱜ ᱫᱤᱢᱟᱜᱽ ᱵᱟᱝ ᱪᱟᱞᱟᱜ ᱠᱟᱱ ᱠᱷᱟᱱ ᱵᱟᱨ ᱦᱚᱲᱟᱜ ᱫᱤᱢᱟᱜᱽ ᱛᱮ ᱚᱱᱟ ᱯᱨᱚᱵᱞᱮᱢ ᱨᱮᱱᱟᱜ ᱥᱚᱞᱭᱩᱥᱚᱱ ᱦᱚᱸ ᱧᱟᱢᱚᱜ ᱜᱮᱭᱟ᱾ ᱱᱤᱛ ᱦᱟᱹᱵᱤᱡ ᱛᱮ ᱱᱚᱝᱠᱟ ᱧᱮᱞ ᱠᱟᱱᱟ᱾ ᱞᱮᱠᱤᱱ ᱜᱟᱛᱮ ᱠᱚ, ᱱᱩᱭᱟᱜ ᱫᱚ ᱢᱤᱫᱴᱮᱡ ᱜᱮ ᱥᱟᱡᱤᱥ ᱛᱟᱦᱮᱸ ᱞᱮᱱᱟ, ᱟᱨ ᱚᱱᱟ ᱥᱟᱡᱤᱥ ᱨᱮ ᱠᱤ ᱱᱩᱭ ᱡᱟᱦᱟᱸ ᱣᱟᱭᱤᱯᱷ ᱩᱱᱤ ᱨᱮᱱᱮ ᱛᱟᱦᱮᱸ ᱞᱮᱱᱟ, ᱡᱟᱦᱟᱸᱭ ᱧᱩᱛᱩᱢ ᱥᱤᱢᱟ ᱛᱟᱦᱮᱸ ᱞᱮᱱᱟ, ᱩᱱᱤ ᱫᱚ ᱟᱭᱟᱜ ᱨᱟᱥᱛᱟ ᱠᱷᱚᱱ, ᱟᱭᱟᱜ ᱞᱟᱭᱤᱯᱷ ᱠᱷᱚᱱ ᱜᱮ ᱚᱪᱚᱜᱮ ᱨᱮᱱᱟᱜ ᱮ ᱠᱳᱥᱤᱥᱮᱫ ᱛᱟᱦᱮᱱᱟ, ᱡᱟᱦᱟᱸᱛᱮ ᱱᱚᱝᱠᱟ ᱢᱤᱫᱴᱮᱡ ᱠᱷᱚᱯᱷᱱᱟᱠ ᱥᱟᱡᱤᱥ ᱮ ᱵᱮᱱᱟᱣ ᱠᱮᱫᱟ᱾ ᱟᱨ ᱚᱱᱟ ᱥᱟᱡᱤᱥ ᱠᱮ ᱛᱟᱦᱟᱛ ᱩᱱᱤ ᱫᱚ ᱟᱭᱟᱜ ᱡᱤᱱᱫᱮᱜᱤ ᱠᱷᱚᱱ ᱜᱮ ᱚᱪᱚᱜ ᱠᱟᱫᱮᱭᱟᱭ᱾ ᱜᱟᱛᱮ ᱠᱚ, ᱪᱮᱫ ᱡᱟᱦᱟᱸᱭ ᱨᱮᱱ ᱵᱮᱴᱤ ᱟᱢ ᱵᱟᱯᱞᱟ ᱠᱟᱛᱮᱢ ᱟᱹᱜᱩ ᱟᱠᱟᱫᱮᱭᱟ, ᱟᱢ ᱵᱷᱚᱨᱚᱥᱟ ᱛᱮ ᱩᱱᱤ ᱠᱚ ᱮᱢ ᱠᱟᱜ ᱢᱮᱭᱟ, ᱩᱱᱤ ᱱᱚᱣᱟ ᱫᱩᱱᱤᱭᱟᱹ ᱠᱷᱚᱱ ᱟᱢᱮᱢ ᱥᱟᱦᱟ ᱠᱮᱫᱮᱭᱟ, ᱪᱮᱫ ᱱᱚᱣᱟ ᱫᱚ ᱥᱟᱹᱦᱤ ᱩᱱᱤ ᱠᱟᱹᱢᱤ ᱠᱟᱜᱼᱟᱭ? ᱜᱟᱛᱮ ᱠᱚ, ᱟᱜᱟᱨ ᱟᱭᱢᱟ ᱜᱟᱱ ᱥᱴᱳᱨᱤ ᱟᱨ ᱞᱟᱭᱤᱱ ᱨᱮ ᱟᱵᱚ ᱵᱚᱱ ᱧᱮᱞ ᱠᱟᱜᱼᱟ ᱠᱤ ᱟᱜᱟᱨ ᱢᱤᱫᱴᱮᱡ ᱵᱟᱵᱟᱭ ᱢᱮᱱᱟ ᱵᱤᱫᱟᱹᱭ ᱥᱚᱢᱚᱭ ᱨᱮ ᱠᱤ ᱟᱜᱟᱨ ᱤᱧ ᱨᱮᱱ ᱠᱩᱲᱤ ᱟᱜᱟᱨ ᱡᱟᱦᱟᱸ ᱛᱤᱥ ᱟᱜᱟᱨ ᱟᱢ ᱵᱟᱹᱲᱤᱡ ᱮ ᱢᱮᱛᱟᱢᱟ ᱥᱮ ᱟᱢ ᱞᱟᱭᱤᱠ ᱵᱟᱢ ᱵᱩᱡᱷᱟᱹᱣᱮᱭᱟ, ᱛᱚ ᱟᱞᱚᱢ ᱜᱚᱡᱮᱭᱟ᱾ ᱩᱱᱤ ᱫᱚ ᱣᱟᱯᱟᱥ ᱩᱱᱤ ᱤᱧᱟᱹᱜ ᱚᱲᱟᱜ ᱵᱷᱮᱡᱟᱣ ᱠᱟᱭ ᱢᱮ, ᱤᱧ ᱩᱱᱤᱧ ᱟᱹᱥᱩᱞᱮ ᱜᱮᱭᱟ᱾ ᱟᱜᱟᱨ ᱩᱱᱤ 30 ᱥᱟᱞ ᱤᱧ ᱟᱹᱥᱩᱞ ᱠᱟᱫᱮᱭᱟ, ᱢᱮᱱᱠᱷᱟᱱ ᱟᱨ 30 ᱥᱟᱞ ᱦᱚᱸ ᱤᱧ ᱟᱹᱥᱩᱞ ᱫᱟᱲᱮᱭᱟᱭ ᱜᱮᱭᱟ᱾ ᱱᱚᱝᱠᱟᱱᱟᱜ ᱠᱟᱛᱷᱟ ᱢᱤᱫᱴᱮᱡ ᱵᱟᱵᱟᱭ ᱢᱮᱱᱟ ᱜᱟᱛᱮ ᱠᱚ, ᱛᱤᱱᱟᱹᱜ ᱤᱢᱳᱥᱚᱱᱟᱞ ᱠᱟᱛᱷᱟ ᱠᱟᱱᱟ᱾ ᱞᱮᱠᱤᱱ ᱟᱵᱚᱣᱟᱜ ᱥᱚᱢᱟᱡᱽ ᱨᱮ ᱥᱮ ᱱᱚᱣᱟ ᱫᱩᱱᱤᱭᱟᱹ ᱨᱮ, ᱟᱵᱚᱣᱟᱜ ᱥᱚᱢᱟᱡᱽ ᱢᱚᱛᱚ ᱫᱚ ᱵᱟᱝ, ᱱᱚᱣᱟ ᱫᱩᱱᱤᱭᱟᱹ ᱨᱮ ᱟᱭᱢᱟ ᱜᱟᱱ ᱚᱱᱠᱟᱱᱤᱡ ᱦᱚᱲ ᱢᱮᱱᱟᱜ ᱠᱚᱣᱟ, ᱡᱟᱦᱟᱸ ᱫᱚ ᱥᱤᱨᱤᱯ ᱥᱟᱠᱟᱞ ᱥᱩᱨᱟᱛ ᱟᱨ ᱵᱚᱱ ᱢᱮᱱ ᱫᱟᱲᱮᱭᱟᱜᱼᱟ ᱦᱚᱲᱟᱜ ᱠᱷᱟᱹᱞᱤ ᱥᱴᱨᱟᱠᱪᱟᱨ ᱢᱮᱱᱟᱜ ᱛᱟᱠᱚᱣᱟ, ᱵᱟᱹᱠᱤ ᱩᱱᱠᱩᱣᱟᱜ ᱫᱤᱢᱟᱜᱽ ᱨᱮ ᱱᱚᱰᱮ ᱡᱟᱦᱟᱸ ᱪᱟᱞᱟᱜ ᱠᱟᱱᱟ, ᱚᱱᱟ ᱫᱚ ᱜᱟᱛᱮ ᱠᱚ ᱢᱤᱫᱴᱮᱡ ᱢᱮᱱ ᱫᱟᱲᱮᱭᱟᱜᱼᱟ ᱵᱚᱱ ᱨᱟᱠᱪᱷᱟᱥ ᱠᱷᱚᱱ ᱦᱚᱸ ᱟᱨ ᱢᱚᱛᱞᱚᱵ ᱜᱮᱞ ᱜᱩᱡᱽᱨᱟ ᱩᱱᱠᱩᱣᱟᱜ ᱫᱤᱢᱟᱜᱽ ᱨᱮ ᱛᱷᱟᱣᱴ ᱪᱟᱞᱟᱜ ᱠᱟᱱᱟ, ᱡᱟᱦᱟᱸᱛᱮ ᱡᱟᱦᱟᱸᱭ ᱦᱚᱲ ᱨᱮᱱ ᱢᱤᱫᱴᱮᱡ ᱵᱮᱴᱤ ᱜᱚᱡ ᱠᱟᱛᱮ ᱠᱚ ᱜᱤᱰᱤ ᱠᱟᱠᱚ ᱠᱟᱱᱟ᱾ ᱟᱨ ᱚᱱᱠᱟᱱ ᱥᱛᱷᱤᱛᱤ ᱨᱮ ᱡᱟᱦᱟᱸ ᱨᱮ ᱧᱮᱞ ᱠᱟᱛᱮ ᱦᱚᱸ ᱟᱹᱰᱤ ᱫᱩᱠ ᱵᱩᱡᱷᱟᱹᱜᱼᱟ᱾ ᱛᱮᱦᱮᱧ ᱩᱱᱤ ᱵᱟᱵᱟ ᱥᱮ ᱩᱱᱤ ᱨᱮᱱ ᱜᱚᱜᱚ ᱪᱮᱫ ᱞᱮᱠᱟᱭ ᱯᱷᱤᱞ ᱜᱚᱛᱮᱫ ᱫᱟ, ᱥᱟᱭᱟᱫ ᱚᱱᱟ ᱫᱚ ᱟᱵᱚ ᱵᱟᱵᱚᱱ ᱯᱷᱤᱞ ᱫᱟᱲᱮᱭᱟᱜᱼᱟ᱾ ᱪᱮᱫᱟᱜ ᱥᱮ ᱟᱵᱚ ᱫᱚ ᱢᱤᱫᱴᱮᱡ ᱱᱚᱣᱟ ᱨᱤᱭᱮᱞ ᱥᱴᱳᱨᱤ ᱥᱤᱨᱤᱯ ᱵᱚᱱ ᱟᱸᱡᱚᱢ ᱠᱟᱜᱼᱟ, ᱢᱮᱫ ᱛᱮ ᱵᱟᱵᱚᱱ ᱧᱮᱞ ᱠᱟᱜᱼᱟ᱾ ᱡᱟᱦᱟᱸᱭ ᱢᱮᱫ ᱛᱮ ᱧᱮᱞ ᱠᱟᱜᱼᱟ ᱠᱚ ᱱᱚᱣᱟ ᱜᱷᱚᱴᱱᱟ, ᱩᱱᱠᱩᱣᱟᱜ ᱫᱤᱞ ᱫᱚ ᱦᱟᱞᱟᱣ ᱩᱛᱟᱹᱨ ᱠᱟᱱᱟ᱾ ᱟᱹᱠᱷᱤᱨ ᱪᱮᱫᱟᱜ ᱢᱤᱫᱴᱮᱡ ᱦᱟᱸᱥᱛᱟ ᱠᱷᱮᱞᱛᱟ ᱯᱚᱨᱤᱵᱟᱨ ᱦᱚᱞᱟ ᱦᱟᱹᱵᱤᱡ ᱴᱷᱤᱠ ᱜᱮ ᱛᱟᱦᱮᱸ ᱞᱮᱱᱟ, ᱵᱟᱱᱟ ᱦᱚᱲ ᱟᱹᱰᱤ ᱜᱮ ᱛᱮᱭᱟᱨ ᱠᱟᱛᱮ ᱵᱟᱦᱨᱮ ᱫᱟᱬᱟᱱ ᱠᱤᱱ ᱪᱟᱞᱟᱣ ᱞᱮᱱᱟ, ᱞᱮᱠᱤᱱ ᱚᱱᱟ ᱡᱟᱦᱟᱸ ᱥᱟᱡᱤᱥ ᱛᱟᱦᱮᱸ ᱞᱮᱱᱟ, ᱱᱚᱣᱟ ᱫᱚ ᱥᱟᱭᱟᱫ ᱚᱠᱚᱭ ᱦᱚᱸ ᱵᱟᱠᱚ ᱥᱚᱪ ᱠᱟᱜ ᱛᱟᱦᱮᱱᱟ᱾ ᱦᱟᱨ ᱮᱠ ᱦᱚᱲᱟᱜ ᱢᱚᱪᱟ ᱠᱷᱚᱱ ᱥᱤᱨᱤᱯ ᱢᱤᱫᱴᱮᱡ ᱜᱮ ᱟᱣᱟᱡᱽ ᱩᱰᱩᱠᱚᱜ ᱠᱟᱱ ᱛᱟᱦᱮᱱᱟ ᱠᱤ ᱱᱩᱠᱤᱱ ᱢᱟ ᱨᱳᱡᱽ ᱠᱤᱱ ᱛᱟᱯᱟᱢᱟ, ᱞᱮᱠᱤᱱ ᱛᱤᱦᱤᱧ ᱟᱪᱟᱱᱟᱠ ᱱᱩᱠᱤᱱᱟᱜ ᱡᱤᱱᱫᱮᱜᱤ ᱪᱤᱠᱟᱛᱮ ᱵᱚᱫᱞᱟᱭᱮᱱᱟ? ᱦᱟᱨ ᱮᱠ ᱦᱚᱲ ᱠᱚ ᱢᱮᱱᱮᱫ ᱛᱟᱦᱮᱱᱟ ᱠᱤ ᱱᱩᱠᱩ ᱱᱚᱝᱠᱟ ᱜᱮ ᱱᱩᱠᱤᱱᱟᱜ ᱡᱤᱱᱫᱮᱜᱤ ᱛᱟᱦᱮᱸ ᱞᱮᱱᱠᱷᱟᱱ ᱢᱟ ᱛᱤᱱᱟᱹᱜ ᱢᱚᱡᱽ ᱛᱟᱦᱮᱸ ᱠᱚᱜᱼᱟ᱾ ᱟᱵᱚᱣᱟᱜ ᱡᱟᱦᱟᱸ ᱟᱲᱳᱥ ᱯᱟᱲᱳᱥ ᱨᱮ ᱛᱟᱯᱟᱢ ᱦᱩᱭᱩᱜ ᱠᱟᱱᱟ, ᱱᱚᱣᱟᱛᱮ ᱢᱚᱦᱚᱞ ᱵᱟᱹᱲᱤᱡᱚᱜ ᱠᱟᱱᱟ, ᱱᱚᱣᱟ ᱛᱷᱚᱲᱟ ᱜᱟᱱ ᱴᱷᱤᱠ ᱠᱚᱜᱼᱟ, ᱱᱚᱝᱠᱟᱱᱟᱜ ᱠᱟᱛᱷᱟ ᱠᱚ ᱨᱚᱲᱮᱫ ᱛᱟᱦᱮᱱᱟ᱾ ᱞᱮᱠᱤᱱ ᱜᱟᱛᱮ ᱠᱚ, ᱚᱱᱟ ᱫᱚᱥᱟᱨ ᱠᱷᱚᱱ ᱜᱮ ᱩᱱᱤ ᱥᱤᱢᱟ ᱫᱚ ᱵᱟᱠᱚ ᱧᱮᱞ ᱧᱟᱢᱮ ᱠᱟᱱ ᱛᱟᱦᱮᱱᱟ᱾ ᱛᱷᱚᱲᱟ ᱜᱟᱱ ᱦᱚᱲ ᱦᱚᱸ ᱰᱟᱣᱩᱴ ᱠᱚ ᱵᱩᱡᱷᱟᱹᱣ ᱠᱮᱫᱟ, ᱟᱨ ᱚᱱᱟ ᱥᱩᱱᱥᱟᱱ ᱡᱟᱦᱟᱸ ᱠᱩᱣᱟ ᱛᱟᱦᱮᱸ ᱞᱮᱱᱟ, ᱠᱩᱸᱭ ᱛᱟᱦᱮᱸ ᱞᱮᱱᱟ, ᱚᱸᱰᱮ ᱠᱷᱚᱱ ᱵᱟᱹᱲᱤᱡ ᱥᱚ ᱦᱤᱡᱩᱜ ᱠᱟᱱ ᱛᱟᱦᱮᱸ ᱛᱮ ᱩᱱᱠᱩᱣᱟᱜ ᱥᱟᱠ, ᱢᱚᱛᱞᱚᱵ ᱚᱱᱛᱮ ᱪᱟᱞᱟᱣ ᱮᱱᱟ, ᱟᱨ ᱩᱱᱠᱩ ᱪᱟᱞᱟᱣ ᱠᱟᱛᱮ ᱠᱚ ᱧᱮᱞ ᱠᱮᱫᱟ ᱠᱤ ᱱᱚᱸᱰᱮ ᱫᱚ ᱥᱤᱢᱟᱣᱟᱜ ᱜᱚᱡ ᱦᱚᱲᱢᱚ ᱯᱟᱲᱟᱣ ᱟᱠᱟᱱᱟ᱾ ᱜᱟᱛᱮ ᱠᱚ, ᱛᱤᱦᱤᱧᱟᱜ ᱱᱚᱣᱟ ᱠᱟᱹᱦᱱᱤ ᱥᱮ ᱛᱤᱦᱤᱧᱟᱜ ᱱᱚᱣᱟ ᱜᱷᱚᱴᱱᱟ, ᱨᱤᱭᱮᱞ ᱜᱷᱚᱴᱱᱟ, ᱢᱤᱫᱴᱮᱡ ᱚᱱᱠᱟᱱᱟᱜ ᱟᱵᱚ ᱥᱤᱠᱷᱮ ᱮᱢᱟᱵᱚᱱ ᱠᱟᱱᱟ, ᱡᱟᱦᱟᱸ ᱫᱚ ᱠᱤ ᱡᱟᱦᱟᱸ ᱱᱚᱣᱟ ᱵᱷᱚᱨᱚᱥᱟ ᱢᱮᱱᱟᱜᱼᱟ, ᱵᱤᱥᱣᱟᱥ ᱢᱮᱱᱟᱜᱼᱟ, ᱱᱚᱣᱟ ᱫᱚ ᱛᱤᱥ ᱦᱚᱸ ᱵᱟᱝ ᱛᱚᱲᱟᱣ ᱪᱟᱹᱦᱤ᱾ ᱪᱮᱫᱟᱜ ᱥᱮ ᱢᱤᱫᱴᱮᱡ ᱤᱱᱥᱟᱱ ᱟᱢ ᱴᱷᱮᱱ ᱟᱹᱰᱤ, ᱢᱚᱛᱞᱚᱵ, ᱢᱮᱫ ᱡᱟᱹᱯᱤᱫ ᱠᱟᱛᱮ ᱟᱜᱟᱨᱮ ᱵᱷᱚᱨᱚᱥᱟᱜ ᱠᱟᱱᱟ, ᱛᱚ ᱟᱢ ᱱᱚᱣᱟ ᱱᱤᱵᱷᱟᱣ ᱨᱮᱱᱟᱜ ᱟᱢ ᱴᱷᱮᱱ ᱫᱟᱢ ᱛᱟᱦᱮᱱ ᱪᱟᱹᱦᱤ, ᱟᱨ ᱵᱟᱝᱠᱷᱟᱱ ᱫᱚ ᱯᱷᱤᱨ ᱟᱢ ᱤᱱᱥᱟᱱ ᱞᱟᱭᱤᱠ ᱜᱮ ᱵᱟᱹᱱᱩᱜᱼᱟ᱾ ᱛᱚ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱟᱨ ᱱᱚᱣᱟ ᱜᱷᱚᱴᱱᱟ ᱠᱮ ᱵᱟᱨᱮ ᱛᱮ ᱟᱯᱮ ᱪᱮᱫ ᱯᱮ ᱠᱚᱢᱮᱱᱴ ᱮᱫ ᱛᱟᱵᱚᱱᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱪᱮᱫᱟᱜ ᱥᱮ ᱟᱵᱚᱣᱟᱜ ᱠᱚᱢᱮᱱᱴ ᱥᱮᱠᱥᱚᱱ ᱫᱚ ᱦᱟᱢᱮᱥᱟ ᱱᱚᱝᱠᱟ ᱠᱷᱩᱞᱟ ᱜᱮ ᱛᱟᱦᱮᱱᱟ, ᱟᱨ ᱱᱚᱰᱮ ᱢᱚᱡᱽ ᱢᱚᱡᱽ ᱠᱚᱢᱮᱱᱴ ᱠᱟᱛᱮ ᱟᱯᱮᱭᱟᱜ ᱚᱯᱤᱱᱤᱭᱚᱱ ᱞᱟᱹᱭ ᱛᱟᱵᱚᱱ ᱯᱮ᱾ ᱟᱨ ᱱᱚᱣᱟ ᱨᱤᱥᱛᱟ ᱡᱮ ᱱᱤᱛᱚᱜ ᱵᱟᱹᱲᱤᱡ ᱮᱱᱟ, ᱱᱩᱠᱤᱱᱟᱜ ᱭᱟ ᱱᱩᱠᱤᱱ ᱵᱟᱨᱮᱛᱮ ᱭᱟ ᱱᱩᱭ ᱨᱚᱢᱮᱥ ᱵᱟᱨᱮᱛᱮ ᱟᱯᱮ ᱪᱮᱫ ᱯᱮ ᱚᱞᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱵᱟᱹᱠᱤ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱨᱮᱫᱚ ᱱᱤᱱᱟᱹᱜ ᱜᱮ᱾ ᱟᱯᱮᱭᱟᱜ ᱫᱟᱢᱟᱱ ᱟᱨ ᱵᱷᱮᱞᱩᱭᱮᱵᱚᱞ ᱥᱚᱢᱚᱭ ᱯᱮ ᱮᱢ ᱠᱮᱫᱟ, ᱚᱱᱟ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱧᱟᱯᱟᱢ ᱠᱟᱱᱟ ᱵᱚᱱ ᱦᱟᱸᱜ ᱟᱨ ᱢᱤᱫᱴᱮᱡ ᱥᱟᱱᱛᱷᱟᱞᱤ ᱨᱮᱱᱟᱜ ᱱᱚᱝᱠᱟ ᱜᱮ ᱤᱱᱴᱟᱨᱮᱥᱴᱤᱝ ᱟᱨ ᱤᱱᱯᱷᱚᱨᱢᱮᱴᱤᱵᱷ ᱵᱷᱤᱰᱤᱭᱳ ᱞᱮᱠᱟᱛᱮ᱾ ᱢᱟ ᱮᱱᱠᱷᱟᱱ ᱡᱚᱦᱟᱨ᱾